ᱟᱫᱚ ᱟᱯᱮ ᱨᱮᱱ ᱠᱩᱲᱤ ᱜᱤᱫᱽᱨᱟᱹ ᱜᱮ, ᱟᱯᱮ ᱨᱮᱱ ᱵᱚᱭᱦᱟ ᱢᱤᱥᱤ ᱜᱮ ᱱᱤᱛᱚᱜ ᱤᱡᱽᱡᱚᱛ ᱪᱟᱞᱟᱜ ᱠᱟᱱᱟ, ᱤᱡᱽᱡᱚᱛ ᱰᱩᱵᱟᱹᱣ ᱪᱟᱵᱟᱭᱮᱱᱟ᱾ ᱯᱷᱤᱨ ᱵᱷᱤ ᱟᱯᱮ ᱫᱚ ᱵᱟᱯᱮ ᱵᱩᱡᱷᱟᱹᱣ ᱫᱟ ᱠᱤ ᱱᱚᱝᱠᱟᱱᱟᱜ ᱪᱮᱫᱟᱜ ᱯᱮ ᱩᱰᱩᱠ ᱫᱟ? ᱱᱚᱣᱟ ᱫᱚ ᱥᱟᱱᱟᱢ ᱠᱟᱱᱟ ᱦᱟᱺᱰᱤ᱾ ᱦᱟᱺᱰᱤ ᱧᱩ ᱠᱟᱛᱮ ᱜᱮ ᱥᱟᱱᱟᱢ ᱦᱚᱲᱟᱜ ᱢᱮᱫ ᱫᱚ ᱵᱚᱞᱮ ᱵᱟᱭ ᱠᱟᱹᱢᱤ ᱛᱟᱠᱚᱣᱟ, ᱥᱤᱫᱷᱟᱹ ᱠᱟᱬᱟ ᱠᱟᱱᱟ ᱠᱚ᱾ ᱟᱨ ᱛᱮᱦᱚᱸ ᱵᱟᱝ ᱠᱚ ᱮᱨᱮᱥᱴᱚᱜ ᱠᱟᱱᱟ ᱡᱟᱦᱟᱸ ᱩᱱᱠᱩ ᱫᱳᱥᱤᱫᱟᱨ, ᱛᱚ ᱮᱱᱠᱷᱟᱱ ᱪᱮᱫ ᱞᱮᱠᱟᱱ ᱠᱟᱫᱟᱢ ᱟᱯᱮ ᱯᱮ ᱩᱴᱷᱟᱹᱣᱟ? 14 ᱛᱟᱹᱨᱤᱠᱷ ᱜᱮ ᱱᱚᱣᱟ ᱥᱩᱪᱱᱟ ᱮᱢ ᱠᱟᱣᱫᱮᱭᱟ ᱠᱤ ᱱᱚᱣᱟ ᱡᱟᱛᱨᱟ ᱵᱚᱱᱫ ᱨᱮᱱᱟᱜ ᱫᱚ᱾ ᱟᱫᱚ ᱩᱱᱤ ᱡᱟᱦᱟᱸ ᱞᱮ ᱠᱩᱞᱤ ᱠᱮᱫᱮᱭᱟ, ᱩᱱᱤ ᱢᱮᱱ ᱠᱮᱫᱟᱭ ᱠᱤ ᱤᱧ ᱫᱚ ᱵᱟᱹᱧ ᱮᱢ ᱠᱟᱣᱟᱫ ᱠᱚᱣᱟ ᱯᱟᱨᱢᱤᱥᱚᱱ᱾ ᱟᱫᱚ ᱡᱟᱦᱟᱸ ᱯᱟᱨᱢᱤᱥᱚᱱ ᱵᱟᱭ ᱮᱢ ᱠᱟᱣᱟᱫ ᱠᱚᱣᱟ ᱟᱨ ᱯᱷᱤᱨ ᱵᱷᱤ ᱡᱟᱛᱨᱟ ᱦᱩᱭᱱᱟ, ᱟᱜᱟᱨ ᱟᱞᱮ ᱞᱮ ᱮᱢ ᱠᱮᱫᱟ 14 ᱛᱟᱹᱨᱤᱠᱷ, ᱟᱨ 14 ᱛᱟᱹᱨᱤᱠᱷ ᱨᱮ ᱩᱱᱤ ᱥᱩᱪᱱᱟ ᱧᱟᱢ ᱠᱟᱛᱮ ᱟᱨ ᱱᱚᱰᱮ 23 ᱛᱟᱹᱨᱤᱠᱷ ᱦᱩᱭᱱᱟ, ᱟᱨ 23 ᱛᱟᱹᱨᱤᱠᱷ ᱠᱮ ᱵᱟᱫ ᱜᱮ ᱱᱚᱣᱟ ᱜᱷᱚᱴᱱᱟ ᱜᱷᱚᱴᱟᱣ ᱠᱟᱱᱟ᱾ ᱛᱚ ᱟᱜᱟᱨ ᱱᱚᱣᱟ ᱩᱱᱤᱭᱮ ᱢᱚᱛᱞᱚᱵ ᱯᱟᱦᱟᱞ ᱞᱮᱠᱷᱟᱱ ᱛᱚ ᱛᱮᱦᱮᱧ ᱱᱚᱣᱟ ᱜᱷᱚᱴᱱᱟ ᱫᱚ ᱵᱟᱝ ᱜᱷᱚᱴᱟᱣ ᱠᱚᱜᱼᱟ᱾ ᱟᱫᱚ ᱱᱚᱣᱟ ᱨᱮᱫᱚ ᱯᱨᱚᱥᱟᱥᱚᱱ ᱦᱚᱸ ᱫᱳᱥᱤ ᱢᱮᱱᱟᱜ ᱠᱚᱣᱟ, ᱟᱨ ᱟᱵᱚ ᱥᱟᱱᱟᱢ ᱠᱷᱚᱱ ᱢᱟᱨᱟᱝ ᱨᱮᱫᱚ ᱟᱵᱚ ᱥᱚᱢᱟᱡᱽ ᱨᱮᱱ ᱫᱚ ᱱᱚᱣᱟ ᱜᱟᱹᱞᱛᱤ ᱢᱮᱱᱟᱜ ᱛᱟᱠᱚᱣᱟ᱾ ᱜᱚᱜᱚ ᱟᱨ ᱵᱟᱵᱟ ᱥᱟᱱᱟᱢ ᱠᱷᱚᱱᱤᱧ ᱫᱳᱥᱤᱧ ᱴᱷᱟᱨᱟᱣ ᱠᱚᱣᱟ ᱠᱤ ᱜᱚ ᱵᱟᱵᱟ, ᱟᱨ ᱜᱚᱜᱚ ᱵᱟᱵᱟ ᱵᱟᱫ ᱟᱨᱦᱚᱸ ᱱᱩᱠᱩ ᱠᱩᱲᱤ ᱜᱤᱫᱽᱨᱟᱹ ᱠᱚᱲᱟ ᱜᱤᱫᱽᱨᱟᱹ ᱡᱟᱛᱨᱟ ᱞᱟᱹᱜᱤᱫ ᱠᱚ ᱫᱟᱹᱲ ᱵᱟᱲᱟᱭ ᱠᱟᱱᱟ᱾ ᱟᱜᱟᱨ ᱛᱮᱦᱮᱧ ᱱᱚᱣᱟ ᱡᱮ ᱥᱚᱢᱟᱡᱽ ᱞᱟᱹᱜᱤᱫ ᱫᱟᱹᱲ ᱵᱟᱲᱟ ᱢᱮᱱ ᱞᱮᱠᱷᱟᱱ ᱯᱟᱥᱮᱡ ᱵᱟᱠᱚ ᱫᱟᱹᱲ ᱵᱟᱲᱟ ᱠᱮᱭᱟ᱾ ᱛᱮᱦᱮᱧ ᱜᱚ ᱵᱟᱵᱟ ᱵᱚᱱ ᱜᱤᱫᱽᱨᱟᱹ ᱠᱚ ᱟᱵᱚ ᱵᱚᱱ ᱰᱟᱱᱴᱟᱣ ᱠᱚᱣᱟ, ᱠᱩᱲᱤ ᱦᱚᱸ ᱠᱚᱲᱟ ᱦᱚᱸ ᱵᱟᱱᱟᱨ ᱜᱮ᱾ ᱟᱨ ᱱᱚᱣᱟ ᱡᱟᱛᱨᱟ ᱯᱟᱛᱟ ᱢᱟᱵᱚᱱ ᱢᱮᱱ ᱠᱮᱫ ᱜᱮ, ᱥᱟᱱᱟᱢ ᱦᱚᱲ ᱵᱚᱱ ᱟᱸᱡᱚᱢ ᱠᱮᱫ ᱜᱮ, ᱯᱨᱚᱥᱟᱥᱚᱱ ᱦᱚᱸᱠᱚ ᱢᱮᱱ ᱠᱮᱫ ᱜᱮ, ᱱᱤᱛᱚᱜ ᱫᱚ ᱟᱜᱽᱞᱟ ᱵᱚᱞᱮ ᱢᱮᱞᱟ ᱴᱷᱮᱞᱟ ᱨᱮᱫᱚ ᱱᱚᱣᱟ ᱡᱟᱛᱨᱟ ᱨᱮᱱᱟᱜ ᱫᱚ ᱵᱟᱞᱮ ᱮᱢᱟ ᱠᱚᱣᱟ ᱯᱟᱨᱢᱤᱥᱚᱱ᱾ ᱟᱨ ᱱᱚᱣᱟ ᱦᱟᱺᱰᱤ ᱫᱚ ᱫᱮᱠᱷᱚ, ᱟᱵᱚᱨᱮᱱ ᱫᱚ ᱵᱟᱵᱟ ᱦᱚᱲ ᱫᱚ ᱞᱮᱝᱲᱟ ᱞᱩᱞᱦᱟᱹ ᱫᱚ ᱵᱟᱹᱱᱩᱜ ᱠᱚᱣᱟ᱾ ᱫᱤᱠᱩ ᱦᱚᱯᱚᱱ ᱧᱮᱞ ᱠᱚᱯᱮ, ᱡᱟᱦᱟᱸ ᱛᱤᱱᱟᱹᱜ ᱜᱮ ᱛᱟᱦᱮᱱᱟᱠᱚ ᱠᱤ ᱜᱟᱹᱨᱤᱵ ᱥᱮ ᱜᱟᱹᱨᱤᱵ, ᱞᱮᱠᱤᱱ ᱟᱠᱚᱨᱮᱱ ᱟᱭᱳ ᱦᱚᱲ ᱠᱟᱵᱷᱤ ᱵᱟᱦᱨᱮ ᱵᱟᱠᱚ ᱩᱰᱩᱠ ᱦᱚᱪᱚ ᱠᱚᱣᱟ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱟᱞᱤ GRT news ᱨᱮ᱾ ᱤᱧ ᱫᱚ ᱛᱮᱦᱮᱧ ᱤᱧ ᱥᱮᱴᱮᱨ ᱟᱠᱟᱱᱟ ᱡᱟᱦᱟᱸ ᱜᱤᱨᱤᱰᱤ ᱡᱤᱞᱟ ᱨᱮ ᱢᱮᱱᱟᱜ ᱟᱠᱟᱫ ᱯᱤᱨᱴᱟᱬ ᱯᱨᱚᱠᱷᱚᱸᱰ ᱨᱮ, ᱡᱟᱦᱟᱸ ᱦᱟᱨᱞᱟᱰᱤ ᱨᱮ, ᱡᱟᱦᱟᱸ ᱯᱟᱨᱚᱢᱮᱱ 25 ᱛᱟᱹᱨᱤᱠᱷ ᱦᱤᱞᱳᱜ ᱡᱟᱦᱟᱸ ᱥᱟᱱᱛᱟᱞᱤ ᱡᱟᱛᱨᱟ ᱛᱟᱦᱮᱸ ᱠᱟᱱᱟ ᱦᱟᱨᱞᱟᱰᱤ ᱟᱛᱳ ᱨᱮ, ᱩᱱ ᱦᱤᱞᱳᱜ ᱢᱤᱫ ᱜᱷᱟᱴᱱᱟ, ᱟᱹᱰᱤ ᱢᱟᱨᱟᱝ ᱜᱷᱟᱴᱟᱣ ᱠᱟᱱᱟ, ᱡᱟᱦᱟᱸ ᱫᱚ ᱥᱳᱥᱟᱞ ᱢᱤᱰᱤᱭᱟ ᱛᱟᱞᱟᱛᱮ ᱟᱯᱮ ᱯᱮ ᱵᱟᱲᱟᱭ ᱧᱟᱢ ᱠᱟᱫᱟ ᱡᱮ ᱵᱟᱨᱭᱟ ᱦᱩᱰᱤᱧ ᱦᱩᱰᱤᱧ ᱜᱤᱫᱟᱹᱨ ᱪᱮᱛᱟᱱ ᱨᱮ ᱢᱚᱬᱮ ᱠᱷᱚᱱ ᱛᱩᱨᱩᱭ ᱜᱚᱴᱟᱝ ᱱᱚᱝᱠᱟᱱ ᱡᱟᱦᱟᱸ ᱫᱟᱨᱤᱱᱫᱟ ᱵᱚᱱ ᱢᱮᱱ ᱫᱟᱲᱮᱭᱟᱜᱼᱟ, ᱡᱟᱦᱟᱸᱭ ᱫᱚ ᱩᱱᱠᱤᱱ ᱪᱮᱛᱟᱱ ᱨᱮ ᱟᱹᱰᱤ ᱵᱮᱵᱟᱹᱲᱤᱡ ᱠᱚ ᱠᱟᱹᱢᱤ ᱞᱮᱜᱼᱟ᱾ ᱛᱚ ᱩᱱᱠᱩ ᱠᱚ ᱱᱤᱛ ᱫᱷᱟᱹᱨᱤᱡ ᱵᱟᱝ ᱠᱚ ᱮᱨᱮᱥᱴ ᱟᱠᱟᱫ ᱠᱚ ᱠᱷᱟᱹᱛᱤᱨ ᱛᱮ ᱛᱮᱦᱮᱧ ᱦᱟᱨᱞᱟᱰᱤ OP ᱨᱮ ᱡᱟᱦᱟᱸ ᱢᱤᱫ ᱨᱟᱸᱜᱟᱣᱱᱟ ᱨᱮᱞᱤ ᱠᱚ ᱥᱟᱯᱲᱟᱣ ᱞᱮᱜᱼᱟ, ᱚᱸᱰᱮ ᱜᱮ ᱦᱟᱸᱜ ᱠᱚ ᱥᱮᱴᱮᱨ ᱠᱟᱱᱟ᱾ ᱡᱟᱦᱟᱸ ᱱᱚᱰᱮ ᱵᱚᱱ ᱧᱮᱞ ᱧᱟᱢᱮᱫ ᱠᱚᱣᱟ, ᱯᱷᱩᱞᱳ ᱡᱷᱟᱱᱳ ᱛᱤᱨᱞᱟᱹ ᱱᱟᱦᱟᱪᱟᱨ ᱥᱩᱥᱟᱹᱨ ᱵᱟᱹᱭᱥᱤ ᱨᱮᱱ ᱡᱟᱦᱟᱸ ᱟᱹᱜᱩᱣᱟᱹᱱ ᱠᱚ ᱢᱮᱱᱟᱜ ᱠᱚᱣᱟ, ᱡᱟᱦᱟᱸ ᱛᱤᱨᱞᱟᱹ ᱠᱚ ᱢᱮᱱᱟᱜ ᱟᱠᱟᱫ ᱠᱚᱣᱟ, ᱩᱱᱠᱩ ᱛᱮᱦᱮᱧ ᱱᱚᱰᱮ ᱠᱚ ᱥᱮᱴᱮᱨ ᱠᱟᱱᱟ᱾ ᱩᱱᱠᱩ ᱦᱟᱸᱜ ᱪᱮᱫ ᱪᱮᱫ ᱠᱚ ᱢᱟᱝ ᱟᱛᱮ ᱱᱚᱰᱮ ᱠᱚ ᱥᱮᱴᱮᱨ ᱞᱮᱱᱟ ᱥᱮ ᱪᱮᱫ ᱪᱮᱫ ᱟᱠᱚᱣᱟᱜ ᱫᱟᱹᱵᱤ ᱠᱚ ᱫᱚᱦᱚ ᱠᱮᱜᱼᱟ, ᱡᱮ ᱛᱮᱦᱮᱧ ᱫᱷᱟᱹᱨᱤᱡ ᱟᱨ ᱚᱸᱰᱮ ᱯᱨᱚᱥᱟᱥᱚᱱ ᱥᱟᱶᱛᱮ ᱜᱟᱞᱢᱟᱨᱟᱣ ᱠᱟᱛᱮ ᱪᱮᱫ ᱠᱚ ᱦᱟᱸᱜ ᱠᱚ ᱜᱟᱞᱚᱪ ᱜᱚᱴᱟ ᱟᱠᱟᱫ, ᱚᱱᱟ ᱠᱚ ᱦᱟᱸᱜ ᱡᱚᱛᱚ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱛᱚ ᱡᱟᱦᱟᱸ ᱱᱚᱰᱮ ᱵᱚᱱ ᱧᱮᱞ ᱧᱟᱢᱮ ᱠᱟᱱᱟ, ᱯᱷᱩᱞᱳ ᱡᱷᱟᱱᱳ ᱛᱤᱨᱞᱟᱹ ᱱᱟᱦᱟᱪᱟᱨ ᱥᱩᱥᱟᱹᱨ ᱵᱟᱹᱭᱥᱤ ᱨᱮᱱ ᱚᱫᱷᱭᱚᱠᱥ ᱱᱚᱰᱮ ᱢᱮᱱᱟᱭᱟ, ᱩᱱᱤ ᱜᱮ ᱦᱟᱸᱜ ᱵᱚᱱ ᱠᱩᱞᱤᱭᱮ ᱠᱟᱱᱟ᱾ ᱛᱚ ᱫᱤᱫᱤ, ᱟᱢᱟᱜ ᱥᱟᱹᱜᱩᱱ ᱫᱟᱨᱟᱢ ᱢᱮᱱᱟᱜᱼᱟ ᱥᱟᱱᱛᱟᱞᱤ GRB news ᱨᱮ᱾ ᱟᱨ ᱛᱮᱦᱮᱧ ᱡᱮ ᱱᱚᱰᱮ ᱯᱮ ᱥᱮᱴᱮᱨ ᱮᱱᱟ, ᱡᱟᱦᱟᱸ ᱱᱚᱣᱟ ᱜᱷᱚᱴᱚᱱᱟ ᱢᱟ ᱟᱹᱰᱤ ᱫᱩᱠ ᱵᱩᱡᱷᱟᱹᱜ ᱠᱟᱱᱟ ᱡᱮ ᱱᱚᱝᱠᱟᱱ ᱜᱷᱚᱴᱚᱱᱟ ᱜᱷᱚᱴᱟᱣ ᱠᱟᱱᱟ, ᱢᱮᱱᱠᱷᱟᱱ ᱱᱤᱛ ᱫᱷᱟᱹᱨᱤᱡ ᱛᱮ ᱪᱮᱫ ᱵᱟᱲᱟᱭ ᱧᱟᱢ ᱮᱱᱟ ᱡᱮ ᱯᱨᱚᱥᱟᱥᱚᱱ ᱥᱮᱫ ᱠᱷᱚᱱ ᱡᱟᱦᱟᱸ ᱩᱱᱠᱩ ᱵᱮᱵᱟᱹᱲᱤᱡ ᱠᱚ ᱠᱟᱹᱢᱤ ᱟᱠᱟᱫ ᱦᱩᱰᱤᱧ ᱦᱩᱰᱤᱧ ᱵᱤᱴᱤ ᱜᱤᱫᱟᱹᱨ ᱪᱮᱛᱟᱱ ᱨᱮ, ᱩᱱᱠᱩ ᱪᱮᱫ ᱱᱤᱛ ᱫᱷᱟᱹᱨᱤᱡ ᱛᱮᱠᱚ ᱮᱨᱮᱥᱴ ᱮᱱᱟ ᱥᱮ ᱵᱟᱝ? ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱯᱷᱩᱞᱳ ᱡᱷᱟᱱᱳ ᱛᱤᱨᱞᱟᱹ ᱱᱟᱦᱟᱪᱟᱨ ᱥᱩᱥᱟᱹᱨ ᱵᱟᱹᱭᱥᱤ ᱥᱮᱫ ᱠᱷᱚᱱ ᱥᱟᱱᱟᱢ, ᱟᱞᱮ ᱛᱚᱨᱚᱯ ᱠᱷᱚᱱ ᱥᱟᱱᱟᱢ ᱱᱚᱰᱮ ᱵᱟᱵᱟ ᱛᱟᱠᱚ ᱟᱨ ᱜᱚᱜᱚ ᱛᱟᱠᱚ ᱟᱨ ᱵᱤᱴᱤ ᱵᱮᱴᱟ ᱛᱟᱠᱚ, ᱥᱟᱱᱟᱢ ᱟᱞᱮ ᱛᱚᱨᱚᱯ ᱠᱷᱚᱱ ᱡᱚᱦᱟᱨ ᱜᱮ᱾ ᱛᱮᱦᱮᱧ ᱱᱚᱣᱟ ᱫᱩᱠᱷᱚᱫ ᱜᱷᱚᱴᱱᱟ ᱨᱮᱫᱚ ᱵᱟᱰᱟᱭ ᱧᱟᱢ ᱮᱱᱟ ᱠᱤ ᱱᱚᱰᱮ ᱛᱮᱦᱮᱧ ᱱᱚᱣᱟ ᱛᱷᱟᱱᱟ ᱜᱷᱮᱨᱟᱣ ᱦᱩᱭ ᱠᱟᱱᱟ᱾ ᱟᱫᱚ ᱱᱚᱰᱮ ᱛᱮᱦᱮᱧ ᱟᱵᱚᱨᱮᱱ ᱥᱟᱦᱮᱵᱽ ᱠᱚ ᱡᱮᱭᱥᱮ SDPO ᱥᱟᱦᱮᱵᱽ ᱦᱮᱡ ᱠᱟᱱᱟ, ᱟᱨ ᱩᱱᱤ ᱦᱚᱸᱭ ᱢᱮᱱ ᱠᱮᱫᱟ ᱠᱤ ᱡᱮᱭᱥᱮ ᱱᱤᱛᱚᱜ 6 ᱫᱤᱱ ᱦᱩᱭᱱᱟ ᱜᱷᱚᱴᱱᱟ ᱜᱷᱚᱴᱟᱣ ᱠᱟᱛᱮ, ᱟᱫᱚ ᱛᱮᱦᱮᱧ ᱫᱷᱟᱹᱨᱤᱡ ᱩᱱᱠᱩ ᱢᱩᱡᱽᱨᱤᱢ ᱫᱚ ᱵᱟᱠᱚ ᱥᱟᱵ ᱠᱟᱱ ᱛᱟᱵᱚᱱᱟ᱾ ᱟᱫᱚ ᱛᱤᱱᱟᱹᱜ ᱫᱮᱨᱤ ᱨᱮᱠᱚ ᱥᱟᱵᱚᱜᱼᱟ, ᱟᱫᱚ ᱚᱱᱟᱜᱮ ᱱᱤᱛᱮ ᱢᱮᱱ ᱠᱮᱫᱟ, ᱟᱞᱮ ᱛᱮᱦᱮᱧ ᱛᱷᱟᱱᱟ ᱜᱷᱮᱨᱟᱣ ᱦᱩᱭ ᱠᱟᱱᱟ, ᱵᱟᱠᱚ ᱥᱟᱵ ᱠᱟᱱᱟ᱾ ᱟᱫᱚ ᱢᱮᱱ ᱠᱮᱫᱟᱭ ᱠᱤ ᱟᱜᱟᱨ ᱛᱮᱦᱮᱧ 1 ᱛᱟᱹᱨᱤᱠᱷ ᱠᱟᱱᱟ ᱟᱨ 5 ᱫᱤᱱ ᱠᱮ ᱟᱱᱫᱟᱨ ᱵᱟᱠᱚ ᱥᱟᱵᱚᱜ ᱠᱟᱱ, ᱛᱚ ᱯᱷᱤᱨ ᱱᱚᱰᱮ ᱡᱮ ᱟᱵᱚᱣᱟᱜ ᱥᱚᱢᱟᱡᱽ ᱨᱮᱱ ᱦᱚᱲ ᱢᱮᱱ ᱠᱟᱱᱟ ᱠᱤ ᱟᱵᱚ ᱥᱟᱱᱟᱢ ᱦᱚᱲ ᱯᱷᱤᱨ ᱛᱮ 5 ᱛᱟᱹᱨᱤᱠᱷ ᱠᱮ ᱵᱟᱫ ᱟᱵᱚ ᱫᱷᱟᱨᱱᱟ ᱵᱚᱱ ᱫᱚᱦᱚᱭᱟ᱾ ᱛᱚ ᱱᱚᱰᱮ ᱦᱟᱸᱜ ᱧᱮᱞᱚᱜ ᱠᱟᱱᱟ ᱡᱮ ᱱᱤᱛ ᱫᱷᱟᱹᱨᱤᱡ ᱵᱟᱠᱚ ᱮᱨᱮᱥᱴ ᱠᱟᱜ ᱠᱚᱣᱟ, ᱟᱨᱦᱚᱸ ᱢᱤᱫᱴᱮᱡ ᱰᱮᱴ ᱠᱚ ᱮᱢᱟ ᱯᱮᱭᱟ ᱡᱮ 5 ᱛᱟᱹᱨᱤᱠᱷ ᱫᱷᱟᱹᱨᱤᱡ᱾ ᱡᱩᱫᱤ ᱩᱱ ᱫᱷᱟᱹᱨᱤᱡ ᱛᱮᱦᱚᱸ ᱵᱟᱝ ᱠᱚ ᱮᱨᱮᱥᱴᱚᱜ ᱠᱟᱱᱟ ᱡᱟᱦᱟᱸ ᱩᱱᱠᱩ ᱫᱳᱥᱤᱫᱟᱨ, ᱛᱚ ᱮᱱᱠᱷᱟᱱ ᱪᱮᱫ ᱞᱮᱠᱟᱱ ᱠᱟᱫᱟᱢ ᱟᱯᱮ ᱯᱮ ᱩᱴᱷᱟᱹᱣᱟ? ᱮᱱᱠᱷᱟᱱ ᱟᱵᱚ ᱥᱚᱢᱟᱡᱽ ᱨᱮ ᱱᱤᱛᱚᱜ ᱢᱟ ᱛᱷᱚᱲᱟ ᱵᱚᱦᱩᱛ ᱜᱮᱵᱚᱱ ᱦᱮᱡ ᱵᱟᱲᱟᱣ ᱠᱟᱱᱟ᱾ ᱮᱱᱠᱷᱟᱱ ᱱᱚᱣᱟ ᱢᱤᱰᱤᱭᱟ ᱢᱟᱫᱽᱫᱷᱚᱢ ᱛᱤᱧ ᱢᱮᱱᱟ ᱠᱤ 5 ᱛᱟᱹᱨᱤᱠᱷ ᱠᱮ ᱵᱟᱫ ᱫᱚ ᱛᱤᱱᱟᱹᱜ ᱟᱸᱡᱚᱢ ᱛᱤᱭᱟᱹᱜ, ᱤ ᱱᱟᱦᱤ ᱠᱤ ᱡᱟᱦᱟᱸᱭ ᱜᱤᱨᱟᱹ ᱯᱮᱭᱟ ᱱᱚᱣᱟ ᱞᱟᱹᱜᱤᱫ ᱫᱚ, ᱛᱚ ᱛᱤᱱᱟᱹᱜ ᱟᱸᱡᱚᱢ ᱛᱤᱭᱟᱹᱜ ᱟᱵᱚ ᱦᱮᱱᱟᱜ ᱵᱚᱱᱟ ᱥᱚᱢᱟᱡᱽ ᱨᱮᱱ, ᱡᱚᱛᱚ ᱵᱚᱱ ᱦᱤᱡᱩᱜᱼᱟ, ᱡᱚᱛᱚ ᱵᱚᱱ ᱦᱤᱡᱩᱜᱼᱟ ᱟᱨ ᱦᱚᱸᱵᱚᱱ ᱠᱩᱞᱤ ᱠᱚᱣᱟ ᱵᱚᱱ ᱠᱤ 5 ᱛᱟᱹᱨᱤᱠᱷ ᱠᱮ ᱵᱟᱫ, 5 ᱛᱟᱹᱨᱤᱠᱷ ᱛᱟᱠ ᱪᱮᱠᱟᱛᱮ ᱵᱟᱝ ᱱᱩᱠᱩ ᱢᱩᱡᱽᱨᱤᱢ ᱠᱚ ᱥᱟᱵ ᱠᱟᱱᱟ᱾ ᱛᱚ ᱡᱟᱦᱟᱸ ᱱᱤᱛᱚᱜ ᱧᱮᱞᱚᱜᱼᱟ ᱡᱟᱛᱨᱟ ᱤᱫᱤ ᱠᱟᱛᱮ ᱟᱹᱰᱤ ᱜᱟᱱ ᱡᱟᱭᱜᱟ ᱨᱮ ᱦᱩᱭᱩᱜ ᱠᱟᱱᱟ ᱥᱮ ᱱᱤᱝᱠᱟᱱ ᱜᱷᱚᱴᱚᱱᱟ ᱟᱹᱰᱤ ᱜᱟᱱ ᱦᱩᱭᱩᱜ ᱠᱟᱱᱟ, ᱛᱚ ᱵᱷᱚᱵᱤᱥ ᱨᱮ ᱱᱚᱝᱠᱟᱱ ᱜᱷᱚᱴᱚᱱᱟ ᱵᱟᱝ ᱦᱩᱭᱩᱜ ᱡᱟᱛᱮ ᱱᱚᱣᱟ ᱠᱚ ᱤᱫᱤ ᱠᱟᱛᱮ ᱟᱯᱮ ᱯᱨᱚᱥᱟᱥᱚᱱ ᱥᱮ ᱡᱟᱦᱟᱱᱟᱜ ᱠᱟᱛᱷᱟ ᱠᱚᱯᱮ ᱫᱚᱦᱚ ᱞᱮᱫᱟ ᱥᱮ ᱵᱟᱝ? ᱦᱮᱸ, ᱟᱞᱮ ᱱᱚᱣᱟ ᱰᱩᱢᱨᱤ SDO ᱞᱮ ᱮᱢᱟ ᱠᱟᱣᱫᱮᱭᱟ ᱞᱟᱦᱟ ᱨᱮᱜᱮ, ᱡᱟᱦᱟᱸ 14 ᱛᱟᱹᱨᱤᱠᱷ ᱨᱮᱱᱟᱜ ᱢᱮᱞᱟ ᱛᱟᱦᱮᱸ ᱠᱟᱱᱟ ᱪᱟᱢᱯᱟᱱᱚᱜᱚᱨ ᱨᱮ, 14 ᱛᱟᱹᱨᱤᱠᱷ ᱜᱮ ᱱᱚᱣᱟ ᱥᱩᱪᱱᱟ ᱮᱢ ᱠᱟᱣᱫᱮᱭᱟ ᱠᱤ ᱱᱚᱣᱟ ᱡᱟᱛᱨᱟ ᱵᱚᱱᱫ ᱨᱮᱱᱟᱜ ᱫᱚ᱾ ᱟᱫᱚ ᱩᱱᱤ ᱡᱟᱦᱟᱸ ᱞᱮ ᱠᱩᱞᱤ ᱠᱮᱫᱮᱭᱟ, ᱩᱱᱤ ᱢᱮᱱ ᱠᱮᱫᱟᱭ ᱠᱤ ᱤᱧ ᱫᱚ ᱵᱟᱹᱧ ᱮᱢ ᱠᱟᱣᱟᱫ ᱠᱚᱣᱟ ᱯᱟᱨᱢᱤᱥᱚᱱ᱾ ᱟᱫᱚ ᱡᱟᱦᱟᱸ ᱯᱟᱨᱢᱤᱥᱚᱱ ᱵᱟᱭ ᱮᱢ ᱠᱟᱣᱟᱫ ᱠᱚᱣᱟ ᱟᱨ ᱯᱷᱤᱨ ᱵᱷᱤ ᱡᱟᱛᱨᱟ ᱦᱩᱭᱱᱟ, ᱟᱜᱟᱨ ᱟᱞᱮ ᱞᱮ ᱮᱢ ᱠᱮᱫᱟ 14 ᱛᱟᱹᱨᱤᱠᱷ ᱟᱨ 14 ᱛᱟᱹᱨᱤᱠᱷ ᱨᱮ ᱩᱱᱤ ᱥᱩᱪᱱᱟ ᱧᱟᱢ ᱠᱟᱛᱮ ᱟᱨ ᱱᱚᱰᱮ 23 ᱛᱟᱹᱨᱤᱠᱷ ᱦᱩᱭᱱᱟ ᱟᱨ 23 ᱛᱟᱹᱨᱤᱠᱷ ᱠᱮ ᱵᱟᱫ ᱜᱮ ᱱᱚᱣᱟ ᱜᱷᱚᱴᱱᱟ ᱜᱷᱚᱴᱟᱣ ᱠᱟᱱᱟ᱾ ᱛᱚ ᱟᱜᱟᱨ ᱱᱚᱣᱟ ᱩᱱᱤᱭᱮ ᱢᱚᱛᱞᱚᱵ ᱯᱟᱦᱟᱞ ᱞᱮᱠᱷᱟᱱ ᱛᱚ ᱛᱮᱦᱮᱧ ᱱᱚᱣᱟ ᱜᱷᱚᱴᱱᱟ ᱫᱚ ᱵᱟᱝ ᱜᱷᱚᱴᱟᱣ ᱠᱚᱜᱼᱟ᱾ ᱟᱫᱚ ᱱᱚᱣᱟ ᱨᱮᱫᱚ ᱯᱨᱚᱥᱟᱥᱚᱱ ᱦᱚᱸ ᱫᱳᱥᱤ ᱢᱮᱱᱟᱜ ᱠᱚᱣᱟ ᱟᱨ ᱟᱵᱚ ᱥᱟᱱᱟᱢ ᱠᱷᱚᱱ ᱢᱟᱨᱟᱝ ᱨᱮᱫᱚ ᱟᱵᱚ ᱥᱚᱢᱟᱡᱽ ᱨᱮᱱ ᱫᱚ ᱱᱚᱣᱟ ᱜᱟᱹᱞᱛᱤ ᱢᱮᱱᱟᱜ ᱛᱟᱠᱚᱣᱟ᱾ ᱜᱚᱜᱚ ᱟᱨ ᱵᱟᱵᱟ ᱥᱟᱱᱟᱢ ᱠᱷᱚᱱᱤᱧ ᱫᱳᱥᱤᱧ ᱴᱷᱟᱨᱟᱣ ᱠᱚᱣᱟ ᱠᱤ ᱜᱚ ᱵᱟᱵᱟ, ᱟᱨ ᱜᱚᱜᱚ ᱵᱟᱵᱟ ᱵᱟᱫ ᱟᱨᱦᱚᱸ ᱱᱩᱠᱩ ᱠᱩᱲᱤ ᱜᱤᱫᱽᱨᱟᱹ ᱠᱚᱲᱟ ᱜᱤᱫᱽᱨᱟᱹ ᱡᱟᱛᱨᱟ ᱞᱟᱹᱜᱤᱫ ᱠᱚ ᱫᱟᱹᱲ ᱵᱟᱲᱟᱭ ᱠᱟᱱᱟ᱾ ᱟᱜᱟᱨ ᱛᱮᱦᱮᱧ ᱱᱚᱣᱟ ᱪᱮ ᱥᱚᱢᱟᱡᱽ ᱞᱟᱹᱜᱤᱫ ᱫᱟᱹᱲ ᱵᱟᱲᱟ ᱢᱮᱱ ᱞᱮᱠᱷᱟᱱ ᱯᱟᱥᱮᱡ ᱵᱟᱠᱚ ᱫᱟᱹᱲ ᱵᱟᱲᱟ ᱠᱮᱭᱟ᱾ ᱛᱮᱦᱮᱧ ᱜᱚᱴᱟ ᱧᱤᱫᱟᱹ ᱜᱚᱴᱟ ᱫᱤᱱ ᱢᱚᱛᱞᱚᱵ ᱠᱟᱵᱷᱤ ᱵᱷᱤ ᱡᱟᱛᱨᱟ ᱨᱮᱱᱟᱜ ᱧᱩᱛᱩᱢ ᱛᱮ ᱩᱱᱠᱩ ᱤᱱᱟᱹᱜ ᱠᱚ ᱫᱟᱹᱲ ᱵᱟᱲᱟᱭ ᱠᱟᱱᱟ᱾ ᱟᱫᱚ ᱱᱚᱣᱟ ᱫᱚ ᱥᱟᱱᱟᱢ ᱠᱷᱚᱱ ᱢᱟᱨᱟᱝ ᱨᱮᱫᱚ ᱤᱧ ᱫᱚ ᱜᱚᱜᱚ ᱵᱟᱵᱟᱧ ᱢᱚᱛᱞᱚᱵ ᱤᱧ ᱢᱮᱛᱟᱣ ᱠᱚᱣᱟ ᱠᱤ ᱩᱱᱠᱩᱣᱟᱜ ᱦᱚᱸ ᱱᱚᱣᱟ ᱨᱮᱫᱚ ᱢᱚᱛᱞᱚᱵ ᱵᱷᱟᱜᱤᱫᱟᱨᱤ ᱠᱟᱱᱟ ᱠᱤ ᱩᱱᱠᱩ ᱵᱟᱝ ᱦᱮᱡ ᱦᱚᱪᱚ ᱟᱠᱚ ᱪᱟᱹᱦᱤ᱾ ᱟᱨ ᱠᱷᱟᱥ ᱠᱟᱛᱮ ᱠᱩᱲᱤ ᱜᱤᱫᱽᱨᱟᱹ, ᱤᱱᱟᱹ ᱫᱚ ᱵᱟᱝ ᱠᱟᱱᱟ ᱠᱤ ᱠᱩᱲᱤ ᱜᱤᱫᱽᱨᱟᱹ ᱞᱟᱹᱜᱤᱫ ᱜᱤᱧ ᱢᱮᱱᱫᱟ, ᱠᱚᱲᱟ ᱜᱤᱫᱽᱨᱟᱹ ᱞᱟᱹᱜᱤᱫ ᱦᱚᱸᱧ ᱢᱮᱱᱫᱟ, ᱠᱤᱭᱩᱸᱠᱤ ᱠᱚᱲᱟ ᱜᱤᱫᱽᱨᱟᱹ ᱜᱮ ᱛᱚ ᱜᱷᱚᱴᱱᱟ ᱫᱚ ᱜᱷᱚᱴᱟᱣ ᱠᱟᱱᱟ᱾ ᱠᱩᱲᱤ ᱟᱨ ᱠᱚᱲᱟ ᱵᱟᱱᱟᱨ ᱜᱮ ᱡᱟᱹᱨᱩᱨᱤ ᱠᱟᱱᱟ᱾ ᱛᱚ ᱟᱫᱚ ᱟᱯᱱᱟᱨ ᱨᱮᱱ ᱜᱤᱫᱽᱨᱟᱹ ᱥᱟᱱᱟᱢ ᱵᱚᱱ ᱧᱮᱞ ᱠᱚᱣᱟ ᱠᱤ ᱚᱠᱟᱛᱮ ᱤᱧ ᱨᱮᱱ ᱜᱤᱫᱽᱨᱟᱹ ᱪᱟᱞᱟᱣ ᱠᱟᱱᱟ, ᱵᱟᱭ ᱧᱮᱞ ᱪᱟᱞᱟᱣ ᱠᱟᱱᱟ᱾ ᱟᱫᱚ ᱛᱮᱦᱮᱧ ᱟᱵᱚ ᱥᱟᱱᱟᱢ ᱦᱚᱲ ᱜᱮ ᱠᱩᱲᱤ ᱦᱚᱸᱵᱚᱱ ᱟᱲᱟᱜ ᱠᱟᱠᱚ ᱠᱟᱱᱟ ᱚᱱᱠᱟ ᱜᱮ, ᱠᱚᱲᱟ ᱦᱚᱸᱵᱚᱱ ᱟᱲᱟᱜ ᱠᱟᱠᱚ ᱠᱟᱱᱟ ᱚᱱᱠᱟ ᱜᱮ, ᱢᱚᱛᱞᱚᱵ ᱪᱷᱩᱴ, ᱡᱟᱦᱟᱸ ᱛᱮᱜᱮᱢ ᱪᱟᱞᱟᱣ ᱫᱟᱲᱮ, ᱢᱚᱛᱞᱚᱵ ᱟᱢᱟᱜ ᱡᱮᱥᱮ 14 ᱥᱟᱞ, 13 ᱥᱟᱞ ᱨᱮ ᱛᱮᱦᱮᱧ ᱥᱩᱪᱱᱟ ᱦᱤᱡᱩᱜ ᱠᱟᱱᱟ ᱠᱤ ᱤᱱᱟᱹᱜ ᱮᱡᱽ ᱨᱮᱱ ᱯᱟᱥᱮᱡ ᱱᱩᱠᱤᱱ ᱠᱩᱲᱤ ᱜᱤᱫᱽᱨᱟᱹ ᱠᱤᱱ ᱛᱟᱦᱮᱸ ᱞᱮᱱᱟ᱾ ᱟᱫᱚ ᱛᱮᱦᱮᱧ ᱱᱩᱠᱤᱱ ᱠᱩᱲᱤ ᱜᱤᱫᱽᱨᱟᱹ ᱠᱷᱚᱱ ᱱᱚᱝᱠᱟ ᱦᱩᱭ ᱠᱟᱱᱟ ᱟᱨ ᱟᱲᱳᱥ ᱯᱟᱲᱳᱥ ᱱᱤᱛᱚᱜ ᱟᱛᱳ ᱢᱮᱱᱟᱜᱼᱟ᱾ ᱟᱫᱚ ᱱᱚᱣᱟ ᱟᱛᱳ ᱨᱮᱱ ᱪᱮᱫ ᱩᱱᱠᱤᱱ ᱜᱤᱫᱽᱨᱟᱹ ᱪᱮᱫ ᱱᱚᱡᱚᱨ ᱛᱮᱠᱚ ᱧᱮᱞ ᱠᱤᱱᱟ? ᱢᱚᱡᱽ ᱱᱚᱡᱚᱨ ᱛᱮᱫᱚ ᱵᱟᱠᱚ ᱧᱮᱞ ᱠᱤᱱᱟ, ᱦᱮᱸ ᱥᱮ? ᱟᱫᱚ ᱱᱩᱠᱤᱱᱟᱜ ᱱᱤᱛᱚᱜ ᱪᱮᱫ ᱞᱮᱠᱟ ᱜᱷᱟᱨᱚᱸᱡᱽ ᱵᱟᱥᱟᱜ ᱛᱟᱹᱠᱤᱱᱟ, ᱱᱚᱣᱟ ᱢᱤᱫᱴᱮᱡ ᱥᱳᱪᱱᱟ ᱣᱟᱞᱮ ᱵᱟᱛ ᱠᱟᱱᱟ᱾ ᱟᱫᱚ ᱚᱱᱟ ᱛᱮᱜᱮ ᱤᱧ ᱫᱩᱧ ᱢᱮᱱᱟ ᱠᱤ ᱟᱵᱚ ᱜᱚ ᱵᱟᱵᱟ ᱵᱚᱱ ᱜᱤᱫᱽᱨᱟᱹ ᱠᱚ ᱟᱵᱚ ᱵᱚᱱ ᱰᱟᱱᱴᱟᱣ ᱠᱚᱣᱟ, ᱠᱩᱲᱤ ᱦᱚᱸ ᱠᱚᱲᱟ ᱦᱚᱸ ᱵᱟᱱᱟᱨ ᱜᱮ᱾ ᱟᱨ ᱱᱚᱣᱟ ᱡᱟᱛᱨᱟ ᱯᱟᱛᱟ ᱢᱟᱵᱚᱱ ᱢᱮᱱ ᱠᱮᱫ ᱜᱮ, ᱥᱟᱱᱟᱢ ᱦᱚᱲ ᱵᱚᱱ ᱟᱸᱡᱚᱢ ᱠᱮᱫ ᱜᱮ, ᱯᱨᱚᱥᱟᱥᱚᱱ ᱦᱚᱸᱠᱚ ᱢᱮᱱ ᱠᱮᱫ ᱜᱮ, ᱱᱤᱛᱚᱜ ᱫᱚ ᱟᱜᱽᱞᱟ ᱵᱚᱞᱮ ᱢᱮᱞᱟ ᱴᱷᱮᱞᱟ ᱨᱮᱫᱚ ᱱᱚᱣᱟ ᱡᱟᱛᱨᱟ ᱨᱮᱱᱟᱜ ᱫᱚ ᱵᱟᱞᱮ ᱮᱢᱟ ᱠᱚᱣᱟ ᱯᱟᱨᱢᱤᱥᱚᱱ᱾ ᱟᱜᱟᱨ ᱛᱤᱦᱤᱧ ᱯᱟᱨᱢᱤᱥᱚᱱ ᱠᱚ ᱮᱢᱟ ᱠᱚᱣᱟ ᱵᱚᱞᱮ ᱛᱤᱦᱤᱧ ᱠᱷᱚᱱ ᱵᱟᱫ ᱠᱷᱚᱱ, ᱛᱚ ᱯᱷᱤᱨ ᱯᱨᱚᱥᱟᱥᱚᱱ ᱨᱮ ᱡᱤᱢᱢᱮᱫᱟᱨᱤ ᱛᱟᱦᱮᱱᱟ᱾ ᱟᱨ ᱥᱚᱢᱟᱡᱽ ᱨᱮᱱᱟᱜ ᱡᱤᱢᱢᱮᱫᱟᱨᱤ ᱢᱟ ᱢᱮᱱᱟᱜ ᱜᱮ᱾ ᱱᱤᱛᱚᱜ ᱢᱮᱛᱟ ᱠᱚ ᱠᱟᱱᱟ ᱡᱟᱛᱨᱟ, ᱩᱱᱠᱩ ᱠᱚᱲᱟ ᱜᱤᱫᱽᱨᱟᱹ ᱠᱚ ᱚᱠᱚᱭ ᱠᱚ ᱟᱹᱜᱩ ᱠᱟᱫᱟ, ᱱᱩᱠᱩ ᱵᱚᱦᱩᱛ ᱵᱟᱲᱟ ᱠᱚ ᱵᱷᱩᱞ ᱠᱟᱫᱟ᱾ ᱟᱨ ᱛᱤᱦᱤᱧ ᱠᱷᱚᱱᱟᱜ ᱱᱤᱱᱟᱹᱜ ᱯᱩᱨᱟᱹ ᱥᱳᱥᱟᱞ ᱢᱤᱰᱤᱭᱟ ᱨᱮ ᱪᱟᱞᱟᱣ ᱮᱱᱟ ᱠᱤ ᱡᱟᱛᱨᱟ ᱵᱚᱱᱫ ᱯᱮ, ᱡᱟᱛᱨᱟ ᱵᱚᱱᱫ ᱯᱮ᱾ ᱯᱷᱤᱨ ᱵᱷᱤ ᱩᱱᱠᱩ ᱫᱚ ᱛᱤᱦᱤᱧ ᱫᱷᱟᱹᱨᱤᱡ ᱵᱚᱞᱮ ᱛᱤᱦᱤᱧ ᱠᱷᱚᱱ ᱫᱚ ᱵᱟᱠᱚ ᱥᱚᱪ ᱧᱟᱢᱟ ᱠᱤ ᱱᱚᱣᱟ ᱡᱮᱭᱥᱮ ᱩᱱ ᱦᱤᱞᱳᱜ ᱛᱤᱱ ᱡᱟᱛᱨᱟ ᱦᱮᱡ ᱞᱮᱱᱟ, ᱟᱨ ᱛᱤᱱ ᱡᱟᱛᱨᱟ ᱨᱮ ᱯᱮᱦᱞᱟ ᱡᱟᱛᱨᱟ ᱩᱫᱩᱜ ᱮᱱᱟ, ᱟᱨ ᱫᱚᱥᱨᱟ ᱡᱟᱛᱨᱟ ᱨᱮ ᱯᱟᱥᱮᱡ ᱠᱷᱟᱱ ᱛᱷᱚᱲᱟ ᱮᱴᱠᱮᱴᱚᱬᱮ ᱦᱩᱭᱱᱟ᱾ ᱟᱨ ᱚᱱᱟ ᱡᱟᱛᱨᱟ ᱨᱮᱱᱟᱝ ᱱᱚᱣᱟ ᱦᱚᱸ ᱨᱩᱣᱟᱹᱲ ᱩᱰᱩᱠ ᱟᱠᱟᱱᱟ ᱠᱤ ᱠᱚᱲᱟ ᱜᱤᱫᱽᱨᱟᱹ ᱠᱚᱣᱟᱜ ᱠᱟᱱ ᱜᱮᱭᱟ, ᱠᱤ ᱵᱤᱰᱤᱳ ᱟᱨ ᱛᱷᱟᱱᱟ ᱯᱟᱨᱵᱟᱨᱤ ᱩᱱᱠᱤᱱ ᱠᱤᱱ ᱱᱚᱣᱟ ᱡᱟᱛᱨᱟ ᱠᱤᱱ ᱵᱚᱱᱫ ᱠᱮᱫᱟ, ᱵᱟᱝ ᱦᱩᱭ ᱞᱮᱱᱟ᱾ ᱱᱩᱠᱤᱱ ᱞᱮ ᱚᱨ ᱩᱰᱩᱠ ᱠᱟᱛᱮ ᱞᱮ ᱫᱟᱞ ᱠᱤᱱᱟ᱾ ᱟᱫᱚ ᱱᱚᱝᱠᱟᱱᱟᱜ ᱪᱮᱫ ᱞᱟᱹᱜᱤᱫ ᱯᱮ ᱨᱚᱲ ᱮᱫᱟ ᱥᱚᱢᱟᱡᱽ ᱨᱮᱱ ᱦᱚᱲ? ᱟᱨ ᱱᱤᱛᱚᱜ ᱟᱯᱮ ᱨᱮᱱ ᱠᱩᱲᱤ ᱜᱤᱫᱽᱨᱟᱹ ᱜᱮ, ᱟᱯᱮ ᱨᱮᱱ ᱵᱚᱭᱦᱟ ᱢᱤᱥᱤ ᱜᱮ ᱱᱤᱛᱚᱜ ᱤᱡᱽᱡᱚᱛ ᱪᱟᱞᱟᱜ ᱠᱟᱱᱟ, ᱤᱡᱽᱡᱚᱛ ᱰᱩᱵᱟᱹᱣ ᱪᱟᱵᱟᱭᱮᱱᱟ᱾ ᱯᱷᱤᱨ ᱵᱷᱤ ᱟᱯᱮ ᱫᱚ ᱵᱟᱯᱮ ᱵᱩᱡᱷᱟᱹᱣ ᱮᱫᱟ ᱠᱤ ᱱᱚᱝᱠᱟᱱᱟᱜ ᱪᱮᱫᱟᱜ ᱯᱮ ᱩᱰᱩᱠ ᱮᱫᱟ? ᱱᱚᱣᱟ ᱫᱚ ᱥᱟᱱᱟᱢ ᱠᱟᱱᱟ ᱦᱟᱺᱰᱤ᱾ ᱦᱟᱺᱰᱤ ᱧᱩ ᱠᱟᱛᱮ ᱜᱮ ᱥᱟᱱᱟᱢ ᱦᱚᱲᱟᱜ ᱢᱮᱫ ᱫᱚ ᱵᱚᱞᱮ ᱵᱟᱭ ᱠᱟᱹᱢᱤᱭᱮᱫ ᱛᱟᱠᱚᱣᱟ, ᱥᱤᱫᱷᱟᱹ ᱠᱟᱬᱟ ᱠᱟᱱᱟ ᱠᱚ᱾ ᱟᱨ ᱠᱟᱬᱟ ᱪᱚᱞᱛᱤ ᱨᱮ ᱛᱮᱦᱮᱧ ᱱᱚᱝᱠᱟᱱᱟᱜ ᱜᱷᱚᱴᱱᱟ ᱦᱚᱸ ᱜᱷᱚᱴᱟᱣ ᱠᱟᱱᱟ᱾ ᱟᱨ ᱜᱷᱚᱴᱟᱣ ᱛᱮᱜᱮ ᱛᱟᱦᱮᱱᱟ ᱟᱜᱟᱨ ᱱᱚᱣᱟ ᱪᱤᱡᱽ ᱵᱚᱱᱫ ᱨᱮᱭᱟᱜ ᱵᱟᱝ ᱵᱚᱱᱫ ᱮᱱᱟ ᱢᱮᱱᱠᱷᱟᱱ᱾ ᱛᱚ ᱫᱤᱫᱤ, ᱟᱨᱤᱧ ᱠᱩᱞᱤ ᱢᱮᱭᱟ, ᱡᱟᱦᱟᱸ ᱦᱟᱺᱰᱤ ᱤᱫᱤ ᱠᱟᱛᱮ ᱠᱟᱛᱷᱟᱢ ᱨᱟᱠᱟᱵ ᱠᱮᱫᱟ, ᱪᱮᱫᱟᱜ ᱥᱮ ᱦᱟᱺᱰᱤ ᱤᱫᱤ ᱠᱟᱛᱮ ᱧᱮᱞᱚᱜᱼᱟ ᱡᱮ ᱜᱚᱜᱚ ᱦᱚᱲ ᱥᱮ ᱵᱟᱵᱟ ᱡᱚᱱᱟ ᱜᱮ ᱡᱚᱛᱚ ᱜᱮ ᱦᱟᱸᱜ ᱢᱤᱞᱟᱹᱣ ᱠᱟᱛᱮ ᱠᱚ ᱟᱹᱠᱷᱨᱤᱧᱟ, ᱥᱟᱶᱛᱮ ᱚᱱᱟᱛᱮ ᱟᱹᱰᱤ ᱜᱟᱱ ᱜᱷᱟᱨᱚᱸᱡᱽ ᱦᱚᱸ ᱪᱟᱞᱟᱜ ᱠᱟᱱᱟ᱾ ᱛᱚ ᱩᱱᱠᱩ ᱡᱩᱫᱤ ᱦᱟᱺᱰᱤ ᱟᱹᱠᱷᱨᱤᱧ ᱠᱚ ᱵᱚᱱᱫᱚᱭᱟ, ᱮᱱᱠᱷᱟᱱ ᱩᱱᱠᱩ ᱟᱠᱚᱣᱟᱜ ᱡᱤᱭᱚᱱ ᱭᱟᱯᱚᱱ ᱞᱟᱹᱜᱤᱫ ᱪᱮᱫ ᱠᱟᱹᱢᱤᱭᱟᱠᱚ ᱥᱮ ᱚᱱᱠᱟ ᱪᱮᱫ ᱡᱟᱦᱟᱱ ᱯᱚᱱᱛᱷᱟ ᱦᱮᱱᱟᱜ ᱟᱠᱟᱫᱟ? ᱛᱮᱦᱮᱧ ᱡᱟᱹᱨᱩᱨᱤ ᱫᱚ ᱵᱟᱝ ᱠᱟᱱᱟ ᱠᱤ ᱦᱟᱺᱰᱤ ᱛᱮᱜᱮ ᱟᱵᱚ ᱚᱲᱟᱜ ᱫᱚ ᱪᱟᱞᱟᱜᱼᱟ, ᱟᱨ ᱡᱟᱹᱨᱩᱨᱤ ᱫᱚ ᱵᱟᱝ ᱠᱟᱱᱟ ᱠᱤ ᱡᱟᱛᱨᱟ ᱛᱮᱜᱮ ᱚᱲᱟᱜ ᱫᱚ ᱪᱟᱞᱟᱜᱼᱟ᱾ ᱡᱟᱛᱨᱟ ᱢᱤᱫ ᱫᱤᱱ ᱦᱤᱡᱩᱜ ᱠᱟᱱᱟ, ᱛᱤᱱᱟᱹᱜ ᱠᱚ ᱠᱟᱹᱢᱤᱭᱮᱫᱟ? 500, 1000 ᱵᱷᱚᱞᱮᱱᱴᱤᱭᱟᱨ ᱠᱚᱲᱟ, ᱤᱱᱟᱹᱜ ᱜᱮᱛᱚ ᱠᱚ ᱠᱟᱹᱢᱤᱭᱮᱫᱟ, ᱤᱥᱮ ᱡᱟᱫᱟ ᱫᱚ ᱵᱟᱠᱚ ᱠᱟᱹᱢᱤᱭᱮᱫᱟ᱾ ᱟᱫᱚ ᱱᱚᱣᱟ ᱯᱩᱨᱟᱹ 12 ᱢᱟᱹᱦᱱᱟᱹ ᱨᱮᱱᱟᱜ ᱫᱤᱱ ᱪᱮᱫ ᱢᱤᱫ ᱫᱤᱱ ᱡᱟᱛᱨᱟ ᱦᱮᱡ ᱛᱮ ᱱᱚᱣᱟ ᱟᱵᱚ ᱚᱲᱟᱜ ᱪᱟᱞᱟᱜᱼᱟ? ᱵᱟᱝᱜᱮ᱾ ᱟᱨ ᱱᱚᱣᱟ ᱦᱟᱺᱰᱤ ᱫᱚ ᱫᱮᱠᱷᱚ, ᱟᱵᱚᱨᱮᱱ ᱫᱚ ᱵᱟᱵᱟ ᱦᱚᱲ ᱫᱚ ᱞᱮᱝᱲᱟ ᱞᱩᱞᱦᱟᱹ ᱫᱚ ᱵᱟᱹᱱᱩᱜ ᱠᱚᱣᱟ᱾ ᱫᱤᱠᱩ ᱦᱚᱯᱚᱱ ᱧᱮᱞ ᱠᱚᱯᱮ, ᱡᱟᱦᱟᱸ ᱛᱤᱱᱟᱹᱜ ᱜᱮ ᱛᱟᱦᱮᱱᱟᱠᱚ ᱠᱤ ᱜᱟᱹᱨᱤᱵ ᱥᱮ ᱜᱟᱹᱨᱤᱵ, ᱞᱮᱠᱤᱱ ᱟᱠᱚᱨᱮᱱ ᱟᱭᱳ ᱦᱚᱲ ᱠᱟᱵᱷᱤ ᱵᱟᱦᱨᱮ ᱵᱟᱠᱚ ᱩᱰᱩᱠ ᱦᱚᱪᱚ ᱟᱠᱚᱣᱟ᱾ ᱟᱨ ᱛᱤᱱ ᱪᱤ ᱟᱵᱚ ᱫᱚ ᱵᱟᱵᱟ ᱦᱚᱲ ᱦᱮᱱᱟᱜ ᱛᱩᱞᱩᱡ ᱟᱭᱳ ᱦᱚᱲ ᱪᱤᱠᱟ ᱦᱟᱺᱰᱤ ᱟᱹᱠᱷᱨᱤᱧᱟᱭ? ᱩᱱᱤ ᱪᱮᱫ ᱤᱱᱟᱹᱜ ᱵᱟᱦᱨᱮ ᱨᱮᱦᱚᱸ ᱠᱟᱹᱢᱤ ᱦᱩᱭᱩᱜ ᱠᱟᱱᱟ, ᱱᱚᱣᱟ ᱠᱚᱨᱮ ᱦᱚᱸ ᱪᱷᱚᱲᱟ ᱢᱚᱡᱫᱩᱨᱤ ᱦᱩᱭᱩᱜ ᱠᱟᱱ ᱜᱮᱭᱟ᱾ ᱛᱚ ᱪᱮᱫ ᱱᱚᱣᱟ ᱛᱮ ᱠᱷᱚᱨᱪᱟ ᱵᱟᱝ ᱪᱟᱞᱟᱜ ᱛᱟᱵᱚᱱᱟ? ᱮᱠ ᱵᱟᱛ᱾ ᱫᱩᱥᱨᱤ ᱵᱟᱛ, ᱟᱵᱚᱣᱟᱜ ᱠᱷᱮᱛᱤ ᱵᱟᱲᱤ, ᱠᱷᱮᱛᱤ ᱵᱟᱲᱤ ᱟᱜᱟᱨ ᱟᱵᱚ ᱵᱚᱱ ᱠᱷᱮᱛᱤ ᱵᱟᱲᱤ ᱞᱮᱠᱷᱟᱱ ᱚᱱᱟ ᱛᱮᱦᱚᱸ ᱵᱟᱨ ᱯᱚᱭᱥᱟ ᱦᱤᱡᱩᱜ ᱠᱟᱱᱟ ᱥᱟᱠ ᱥᱚᱵᱽᱡᱤ ᱛᱮ᱾ ᱛᱤᱥᱨᱤ ᱵᱟᱛ, ᱥᱤᱢ ᱢᱩᱨᱜᱤ, ᱚᱱᱟ ᱛᱮᱦᱚᱸ ᱟᱵᱚᱣᱟᱜ ᱯᱚᱭᱥᱟ ᱦᱤᱡᱩᱜ ᱠᱟᱱᱟ᱾ ᱢᱚᱛᱞᱚᱵ ᱯᱚᱭᱥᱟ, ᱤᱱᱟᱹ ᱵᱟᱫᱞᱟ ᱯᱟᱛᱲᱟ ᱜᱮ ᱨᱚᱜ ᱯᱮ, ᱚᱱᱟ ᱥᱟᱹᱦᱤ᱾ ᱞᱮᱠᱤᱱ ᱦᱟᱺᱰᱤ ᱪᱟ, ᱦᱟᱺᱰᱤ ᱟᱹᱠᱷᱨᱤᱧ ᱠᱟᱛᱮ ᱟᱹᱭᱩᱵ ᱥᱮᱫ ᱯᱮ ᱛᱟᱦᱮᱱ ᱠᱟᱱᱟ ᱵᱟᱦᱨᱮ ᱨᱮ, ᱟᱯᱮ ᱥᱟᱶ ᱛᱮᱜᱮ ᱱᱟᱦᱟᱪᱟᱨ ᱦᱩᱭᱩᱜ ᱠᱟᱱᱟ᱾ ᱟᱨ ᱥᱟᱱᱟᱢ ᱞᱮᱠᱟᱱ ᱦᱚᱲ ᱚᱸᱰᱮ ᱫᱚᱠᱚ ᱡᱟᱢᱟᱜ ᱠᱟᱱᱟ, ᱫᱤᱠᱩ ᱯᱩᱥᱤ ᱥᱟᱱᱟᱢ ᱞᱮᱠᱟᱱ ᱦᱚᱲ ᱠᱚ ᱡᱟᱢᱟᱜ ᱠᱟᱱᱟ᱾ ᱟᱯᱮᱭᱟᱜ ᱤᱡᱽᱡᱚᱛ ᱛᱟᱦᱮᱸ ᱥᱮ ᱠᱷᱮᱞᱣᱟᱲ ᱦᱩᱭᱩᱜ ᱠᱟᱱᱟ᱾ ᱟᱫᱚ ᱪᱮᱫ ᱯᱟᱛᱲᱟ ᱛᱮᱦᱚᱸ ᱯᱚᱭᱥᱟ ᱦᱩᱭᱩᱜ ᱜᱮᱭᱟ, ᱟᱨ ᱠᱷᱮᱛᱤ ᱵᱟᱲᱤ ᱛᱮᱦᱚᱸ ᱦᱩᱭᱩᱜ ᱜᱮᱭᱟ ᱯᱚᱭᱥᱟ, ᱟᱨ ᱥᱤᱢ ᱢᱩᱨᱜᱤ ᱛᱮᱦᱚᱸ ᱦᱩᱭᱩᱜ ᱜᱮᱭᱟ᱾ ᱪᱮᱫᱟᱜ ᱦᱟᱺᱰᱤ ᱟᱹᱠᱷᱨᱤᱧ ᱞᱮᱱᱠᱷᱟᱱ ᱜᱮ ᱯᱚᱭᱥᱟ ᱦᱩᱭᱩᱜᱼᱟ? ᱱᱚᱣᱟ ᱤᱧᱟᱹᱜ ᱢᱮᱱ ᱫᱚ ᱱᱚᱣᱟ ᱠᱟᱱᱟ᱾ ᱟᱨ ᱠᱷᱟᱥ ᱠᱟᱛᱮ ᱫᱚ ᱟᱨᱦᱚᱸ ᱤᱧ ᱫᱚᱦᱲᱟᱭᱮᱫᱟ ᱠᱤ ᱜᱚ ᱵᱟᱵᱟ ᱥᱩᱫᱷᱟᱹᱨᱚᱜ ᱯᱮ, ᱥᱩᱫᱷᱟᱹᱨᱚᱜ ᱯᱮ, ᱡᱷᱟᱲᱠᱷᱚᱸᱰ ᱨᱮ ᱟᱨ ᱱᱚᱣᱟ ᱜᱤᱨᱤᱰᱤ ᱡᱮᱞᱟ ᱨᱮ ᱥᱩᱫᱷᱟᱹᱨᱚᱜ ᱯᱮ᱾ ᱟᱨ ᱪᱮᱫ ᱤᱧ ᱢᱮᱱᱟ, ᱱᱚᱣᱟ ᱜᱤᱧ ᱢᱮᱱᱫᱟ᱾ ᱟᱹᱰᱤ ᱟᱹᱰᱤ ᱥᱟᱨᱦᱟᱣ ᱫᱤ᱾ ᱡᱟᱦᱟᱸ ᱵᱚᱱ ᱟᱸᱡᱚᱢ ᱠᱮᱜᱼᱟ ᱟᱵᱚ ᱛᱮᱦᱮᱧ ᱡᱷᱟᱲᱠᱷᱚᱸᱰ ᱯᱚᱱᱚᱛ ᱨᱮ ᱥᱮ ᱱᱚᱰᱮ ᱜᱤᱨᱤᱰᱤ ᱡᱮᱞᱟ ᱨᱮ ᱡᱟᱦᱟᱸ ᱜᱷᱚᱴᱱᱟ ᱜᱷᱟᱴᱟᱣ ᱟᱠᱟᱱ, ᱯᱩᱨᱟᱹ ᱥᱳᱥᱟᱞ ᱢᱤᱰᱤᱭᱟ ᱛᱟᱞᱟ ᱛᱮᱵᱚᱱ ᱵᱟᱲᱟᱭ ᱠᱮᱫᱟ ᱡᱮ ᱦᱩᱰᱤᱧ ᱦᱩᱰᱤᱧ ᱠᱩᱲᱤ ᱜᱤᱫᱽᱨᱟᱹ ᱪᱮᱛᱟᱱ ᱨᱮ ᱥᱟᱢᱩᱦᱤᱠ ᱱᱟᱦᱟᱪᱟᱨ ᱦᱩᱭ ᱠᱟᱱᱟ᱾ ᱱᱚᱣᱟ ᱫᱚ ᱟᱹᱰᱤ ᱞᱟᱡᱟᱣ ᱥᱮ ᱟᱹᱰᱤ ᱫᱩᱠᱷᱟᱫ ᱜᱷᱚᱴᱱᱟ ᱜᱮ ᱠᱟᱱᱟ᱾ ᱢᱮᱱᱠᱷᱟᱱ ᱱᱤᱛᱚᱜ ᱟᱵᱚ ᱥᱟᱱᱛᱟᱲ ᱥᱚᱢᱟᱡᱽ ᱨᱮ ᱧᱮᱞᱚᱜᱼᱟ ᱡᱮ ᱟᱹᱰᱤ ᱜᱟᱱ ᱵᱟᱹᱲᱛᱤ ᱠᱟᱭᱛᱮ ᱟᱵᱚ ᱥᱚᱢᱟᱡᱽ ᱨᱮᱱ ᱜᱮ ᱡᱟᱛᱨᱟ ᱟᱹᱜᱩ ᱠᱚ, ᱟᱵᱚ ᱥᱚᱢᱟᱡᱽ ᱨᱮᱱ ᱜᱮ ᱦᱟᱺᱰᱤ ᱟᱹᱠᱷᱨᱤᱧ ᱠᱚ ᱟᱨ ᱟᱵᱚ ᱥᱚᱢᱟᱡᱽ ᱪᱮᱛᱟᱱ ᱨᱮᱜᱮ ᱱᱚᱝᱠᱟᱱ ᱵᱮᱵᱟᱹᱲᱤᱡ ᱱᱟᱦᱟᱪᱟᱨ ᱦᱩᱭᱩᱜ ᱠᱟᱱᱟ᱾ ᱡᱮ ᱱᱚᱣᱟ ᱪᱮᱫ ᱞᱮᱠᱟᱛᱮ ᱴᱮᱠᱟᱣ ᱫᱟᱨᱟᱢ ᱫᱟᱲᱮᱭᱟᱜᱼᱟ ᱵᱚᱱ ᱥᱮ ᱪᱮᱫ ᱞᱮᱠᱟᱨᱮ ᱴᱮᱠᱟᱣ ᱜᱟᱱᱚᱜᱼᱟ, ᱱᱚᱣᱟ ᱟᱯᱮ ᱠᱚᱢᱮᱱᱴ ᱠᱟᱛᱮ ᱠᱚᱢᱮᱱᱴ ᱵᱚᱠᱥ ᱨᱮᱯᱮ ᱞᱟᱹᱭ ᱛᱟᱵᱚᱱᱟ᱾ ᱥᱟᱶᱛᱮ ᱱᱚᱝᱠᱟ ᱜᱮ ᱫᱤᱱᱟᱹᱢ ᱦᱤᱞᱳᱜ ᱥᱟᱱᱛᱟᱞᱤ GRD news ᱨᱮ ᱧᱮᱞ ᱛᱟᱵᱚᱱ ᱯᱮ᱾